ᱥᱟᱱᱟᱢ ᱠᱚ ᱡᱚᱦᱟᱨ᱾ ᱟᱹᱞᱤᱧ ᱜᱮ ᱵᱟᱦᱟᱫᱩᱨ ᱴᱩᱰᱩ᱾ ᱟᱹᱞᱤᱧᱟᱜ ᱪᱮᱱᱮᱞ ᱦᱩᱭᱩᱜ ᱠᱟᱱᱟ ᱛᱟᱠᱮᱨ ᱟᱲᱟᱝ, ᱥᱟᱱᱟᱢ ᱵᱚᱱ ᱵᱟᱰᱟᱭ ᱜᱮᱭᱟ᱾ ᱛᱮᱦᱮᱧ ᱱᱚᱣᱟ ᱠᱷᱩᱱᱴᱟ ᱥᱩᱨ ᱠᱟᱱᱴᱟᱢᱟᱨᱟ ᱵᱟᱸᱫᱷ ᱨᱮ ᱛᱮᱦᱮᱧ ᱟᱹᱞᱤᱧᱟᱜ ᱟᱞᱵᱚᱢ ᱥᱩᱴᱤᱝ ᱪᱟᱹᱞᱩ ᱟᱠᱟᱱᱟ, ᱡᱟᱦᱟᱸ ᱱᱟᱦᱟᱜ ᱥᱟᱱᱛᱟᱲᱤ ᱥᱚᱝ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱨᱮᱞ ᱥᱟᱥᱟᱝ ᱦᱚᱲᱢᱚ ᱟᱢ, ᱪᱷᱮᱢᱮᱠ ᱪᱷᱮᱢᱮᱠ ᱛᱟᱲᱟᱢ ᱛᱟᱢ᱾ ᱱᱚᱣᱟ ᱨᱮ ᱦᱤᱨᱳ ᱦᱤᱨᱳᱭᱤᱱ ᱠᱚᱞᱤᱧ ᱟᱹᱜᱩ ᱟᱠᱟᱫ ᱠᱚᱣᱟ᱾ ᱛᱮᱦᱮᱧ ᱜᱷᱟᱞᱚ ᱵᱟᱨᱥᱤᱧ ᱦᱩᱭᱱᱟ ᱥᱩᱴᱤᱝ ᱪᱟᱹᱞᱩ ᱟᱠᱟᱱᱟ ᱱᱚᱣᱟ ᱠᱟᱱᱴᱟᱢᱟᱨᱟ ᱵᱟᱸᱫᱷ ᱨᱮ᱾ ᱥᱟᱱᱟᱢ ᱦᱚᱲ ᱵᱚᱱ ᱧᱮᱞ ᱧᱟᱢᱮᱜᱼᱟ᱾ ᱡᱟᱦᱳ, ᱛᱟᱺᱜᱤ ᱨᱮᱵᱚᱱ ᱛᱟᱦᱮᱱ ᱢᱟ᱾ ᱟᱨ ᱱᱟᱣᱟ ᱥᱮᱨᱢᱟ 2023, ᱱᱟᱣᱟ ᱥᱮᱨᱢᱟ ᱨᱮ ᱟᱹᱰᱤ ᱞᱚᱜᱚᱱ ᱱᱟᱦᱟᱜ ᱨᱤᱞᱤᱡᱚᱜᱼᱟ᱾ ᱟᱹᱰᱤᱜᱟᱱ ᱦᱚᱲ, ᱢᱮᱱᱫᱚ ᱰᱮᱱᱥᱚᱨ ᱴᱤᱢ ᱠᱚ ᱱᱚᱰᱮ ᱞᱤᱧ ᱟᱴᱟᱪ ᱟᱠᱟᱫ ᱠᱚᱣᱟ᱾ ᱥᱟᱜᱮᱱ ᱥᱟᱨᱱᱟ ᱰᱮᱱᱥᱚᱨ ᱴᱤᱢ ᱯᱩᱭᱫᱩᱢ ᱨᱤᱱ, ᱩᱱᱠᱩ ᱦᱚᱸᱠᱚ ᱥᱮᱴᱮᱨ ᱟᱠᱟᱱᱟ᱾ ᱩᱱᱠᱩ ᱜᱨᱩᱯ ᱠᱩᱲᱤ ᱠᱚ ᱛᱩᱞᱩᱡ ᱱᱤᱛ ᱫᱚ ᱦᱤᱨᱳᱭᱤᱱ ᱡᱟᱦᱟᱸᱭ ᱱᱚᱰᱮ ᱵᱚᱱ ᱧᱮᱞ ᱧᱟᱢᱮ ᱠᱟᱱᱟ, ᱯᱩᱸᱰ ᱥᱟᱹᱲᱤ ᱛᱮ ᱵᱟᱸᱫᱮ ᱟᱠᱟᱱᱟ, ᱩᱱᱤ ᱫᱚ ᱥᱨᱩᱛᱤ ᱨᱮᱠᱷᱟ ᱥᱚᱨᱮᱱ, ᱥᱚᱨᱴ ᱨᱮ ᱱᱟᱦᱟᱜ ᱥᱨᱩᱛᱤ ᱥᱚᱨᱮᱱ ᱵᱚᱱ ᱢᱮᱛᱟᱭ ᱠᱟᱱᱟ᱾ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱫᱤᱱ ᱛᱟᱭᱚᱢ ᱱᱟᱦᱟᱜ ᱯᱩᱭᱞᱩ ᱟᱞᱵᱚᱢ ᱛᱟᱹᱞᱤᱧ ᱱᱚᱣᱟ ᱫᱚ᱾ ᱱᱚᱣᱟ ᱯᱩᱭᱞᱩ ᱟᱞᱵᱚᱢ ᱥᱩᱴᱤᱝ ᱪᱟᱹᱞᱩ ᱠᱟᱱᱟ᱾ ᱥᱟᱱᱟᱢ ᱦᱚᱲ ᱵᱚᱱ ᱧᱮᱞᱟ ᱟᱨ ᱧᱮᱞ ᱥᱟᱶᱛᱮ ᱛᱟᱠᱮᱨ ᱟᱲᱟᱝ ᱤᱭᱩᱴᱩᱵᱽ ᱪᱮᱱᱮᱞ ᱯᱟᱱᱛᱮ ᱠᱟᱛᱮ ᱥᱟᱨᱪ ᱠᱟᱛᱮ ᱵᱚᱱ ᱥᱟᱵᱥᱠᱨᱟᱭᱤᱵᱽ ᱠᱟᱛᱮ ᱵᱚᱱ ᱫᱚᱦᱚᱭ ᱢᱟ᱾ ᱟᱹᱰᱤ ᱩᱥᱟᱹᱨᱟ ᱱᱚᱣᱟ ᱱᱟᱦᱟᱜ ᱟᱯᱞᱳᱰᱮᱜᱼᱟ ᱞᱤᱧ᱾ ᱚᱱᱟ ᱥᱟᱶᱛᱮ ᱧᱮᱞ ᱛᱟᱭᱚᱢ ᱱᱟᱦᱟᱜ ᱞᱟᱭᱤᱠ, ᱠᱚᱢᱮᱱᱴ, ᱥᱮᱭᱟᱨ ᱦᱚᱸᱵᱚᱱ ᱮᱢ ᱠᱟᱜ ᱢᱟ, ᱡᱮᱢᱚᱱ ᱛᱮ ᱟᱹᱞᱤᱧ ᱟᱨᱦᱚᱸ ᱢᱟᱲᱟᱝ ᱥᱮᱱ ᱟᱞᱵᱚᱢ ᱵᱮᱱᱟᱣ ᱞᱟᱹᱜᱤᱫ ᱟᱹᱞᱤᱧᱟᱜ ᱢᱚᱱᱮ ᱨᱮ ᱨᱟᱹᱥᱠᱟᱹ ᱦᱚᱪᱚ ᱞᱤᱧ ᱯᱮ᱾ ᱱᱚᱣᱟ ᱜᱮ ᱥᱟᱱᱟᱢ ᱠᱚᱴᱷᱮᱱ ᱱᱮᱦᱚᱨ᱾ ᱱᱚᱰᱮ ᱟᱨᱦᱚᱸ ᱟᱹᱞᱤᱧ ᱛᱩᱞᱩᱡ ᱛᱮ ᱥᱤᱝᱜᱚᱨ ᱠᱚᱞᱤᱧ ᱥᱮᱴᱮᱨ ᱟᱠᱟᱫ ᱠᱚᱣᱟ᱾ ᱥᱤᱝᱜᱚᱨ ᱵᱷᱟᱜᱽᱵᱚᱛ ᱢᱩᱨᱢᱩ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ᱾ ᱟᱨᱦᱚᱸ ᱡᱟᱦᱟᱸᱭ ᱠᱳᱨᱤᱭᱳᱜᱨᱟᱯᱷᱚᱨ ᱞᱩᱱᱟ ᱥᱟᱨ ᱛᱤᱠᱤᱱ, ᱩᱱᱠᱤᱱ ᱦᱚᱸ ᱱᱚᱰᱮ ᱠᱤᱱ ᱥᱮᱴᱮᱨ ᱟᱠᱟᱱᱟ᱾ ᱠᱳᱨᱤᱭᱳᱜᱨᱟᱯᱷᱚᱨ ᱧᱩᱛᱩᱢ ᱛᱮᱞᱤᱧ ᱦᱚᱦᱚ ᱟᱠᱟᱫ ᱠᱤᱱᱟ᱾ ᱡᱟᱦᱟᱸ ᱱᱩᱠᱤᱱ ᱡᱟᱦᱟᱸᱭ ᱠᱤᱱ ᱥᱮᱴᱮᱨᱟ, ᱱᱩᱠᱤᱱ ᱫᱚ ᱱᱟᱦᱟᱜ ᱡᱟᱦᱟᱸᱭ ᱥᱤᱝᱜᱚᱨ ᱛᱟᱵᱚᱱ ᱱᱤᱛᱚᱜ ᱡᱟᱦᱟᱸ ᱨᱤᱥᱮᱱᱴ ᱜᱮ ᱚᱸᱰᱟ ᱦᱟᱞᱟᱝ ᱱᱟᱦᱟᱜ ᱥᱮᱨᱮᱧ ᱵᱷᱟᱭᱨᱟᱞ ᱟᱠᱟᱱ ᱛᱟᱹᱠᱤᱱᱟ᱾ ᱯᱤᱝᱠᱤ ᱥᱴᱩᱰᱤᱭᱳ ᱠᱷᱚᱱᱟᱜ᱾ ᱯᱤᱝᱠᱤ ᱥᱴᱩᱰᱤᱭᱳ ᱠᱷᱚᱱ ᱩᱱᱠᱤᱱ ᱠᱤᱱ ᱥᱮᱴᱮᱨᱱᱟ᱾ ᱱᱩᱠᱤᱱ ᱦᱚᱸ ᱦᱚᱞᱟ ᱠᱷᱚᱱ ᱵᱟᱥᱟ ᱠᱟᱛᱮ ᱱᱟᱦᱟᱜ ᱟᱞᱵᱚᱢ ᱞᱮ ᱥᱩᱴᱤᱝᱮᱜᱼᱟ᱾ ᱢᱟᱱᱮ ᱥᱟᱱᱟᱢ ᱦᱚᱲ ᱜᱚᱲᱚ ᱥᱚᱦᱚᱫ ᱵᱚᱱ ᱮᱢ ᱢᱟ᱾ ᱱᱩᱠᱤᱱᱟᱜ ᱢᱚᱪᱟ ᱠᱷᱚᱱ ᱢᱤᱫ ᱵᱟᱨ ᱯᱚᱫ ᱵᱚᱱ ᱟᱸᱡᱚᱢᱟ᱾ ᱟᱪᱪᱷᱟ, ᱵᱷᱟᱜᱽᱵᱚᱛ ᱫᱟ, ᱢᱟᱥᱮ ᱥᱟᱱᱟᱢ ᱦᱚᱲ ᱠᱚ ᱠᱟᱹᱴᱤᱡ ᱞᱟᱹᱭ ᱟᱠᱚ ᱛᱟᱵᱚᱱ ᱵᱤᱱ᱾ ᱡᱚᱦᱟᱨ ᱜᱮ᱾ ᱟᱹᱵᱤᱱ ᱚᱠᱟ ᱚᱠᱟ ᱵᱤᱱ ᱥᱮᱨᱮᱧ ᱟᱠᱟᱫᱼᱟ, ᱛᱤᱱᱟᱹᱝ ᱜᱟᱱ? ᱡᱚᱦᱟᱨ ᱜᱮ᱾ ᱱᱚᱝᱠᱟ ᱢᱟ ᱟᱹᱰᱤ ᱜᱟᱱ ᱜᱮ ᱥᱮᱨᱮᱧ ᱟᱠᱟᱱᱟ, ᱛᱚ ᱵᱟᱭ ᱞᱟᱹᱭᱚᱜᱚᱜ ᱠᱟᱱᱟ, ᱢᱚᱱᱮ ᱵᱟᱹᱱᱩᱜ ᱟᱹᱱᱤᱡ᱾ ᱛᱚᱵᱮ ᱯᱷᱮᱢᱟᱥ ᱥᱮᱨᱮᱧ ᱠᱚᱫᱚ ᱦᱩᱭᱩᱜ ᱠᱟᱱᱟ ᱟᱢ ᱢᱟ ᱦᱟᱺᱰᱤ ᱵᱷᱟᱹᱴᱤ, ᱤᱧ ᱢᱟ ᱡᱷᱟᱺᱰᱤ ᱵᱷᱩᱸᱰᱤ ᱠᱚᱲᱟ ᱠᱚ, ᱟᱨ ᱱᱚᱣᱟ ᱥᱤᱢᱵᱽᱲᱟᱹ ᱥᱚᱸᱰᱷᱚ ᱠᱚ, ᱟᱨ ᱱᱤᱛᱚᱜ ᱨᱤᱥᱮᱱᱴ ᱡᱟᱦᱟᱸ ᱩᱰᱩᱠ ᱠᱟᱱᱟ ᱠᱚᱸᱰᱟ ᱦᱟᱞᱟᱝ ᱯᱤᱝᱠᱤ ᱥᱴᱩᱰᱤᱭᱳ ᱠᱷᱚᱱ, ᱯᱤᱝᱠᱤ ᱥᱴᱩᱰᱤᱭᱳ ᱪᱮᱱᱮᱞ ᱨᱮᱯᱮ ᱥᱟᱨᱪ ᱞᱮᱠᱷᱟᱱ ᱯᱮ ᱧᱟᱢ ᱫᱟᱲᱮᱭᱟᱜᱼᱟ ᱯᱮ᱾ ᱟᱨ ᱥᱟᱵ ᱢᱮ ᱥᱟᱵ ᱢᱮ ᱠᱚ ᱦᱟᱱᱮ ᱫᱩᱱᱤᱭᱟᱹ ᱥᱮᱨᱮᱧ ᱢᱮᱱᱟᱜᱼᱟ, ᱪᱮᱫ ᱩᱱᱟᱹᱝ ᱫᱚ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚᱛᱷᱟᱯᱤ ᱱᱚᱰᱮ ᱢᱤᱫᱴᱟᱝ ᱥᱟᱠᱨᱤᱯᱷᱟᱭᱤᱥ ᱠᱟᱛᱮ ᱞᱤᱧ ᱦᱮᱡ ᱟᱠᱟᱱᱟ᱾ ᱱᱩᱠᱤᱱ ᱜᱚᱢᱠᱮ ᱛᱟᱹᱠᱤᱱ, ᱵᱟᱦᱟᱫᱩᱨ ᱴᱩᱰᱩ ᱥᱟᱨ ᱛᱟᱹᱠᱤᱱ ᱟᱹᱰᱤ ᱵᱷᱟᱹᱜᱤ ᱦᱚᱲ ᱠᱟᱱᱟ ᱠᱤᱱ, ᱱᱩᱠᱤᱱ ᱟᱹᱞᱤᱧ ᱯᱷᱮᱱ ᱠᱟᱱᱟ ᱠᱤᱱ ᱟᱹᱞᱤᱧ ᱨᱮᱱ, ᱟᱨ ᱡᱚᱴᱟᱣ ᱠᱟᱱᱟᱞᱤᱧ᱾ ᱚᱱᱟ ᱤᱫᱤ ᱠᱟᱛᱮ ᱱᱩᱠᱤᱱᱟᱜ ᱜᱚᱲᱚ ᱥᱚᱯᱚᱦᱚᱫ ᱨᱮᱞᱤᱧ ᱦᱮᱡ ᱟᱠᱟᱱᱟ᱾ ᱱᱩᱠᱤᱱ ᱜᱮ ᱯᱨᱚᱰᱭᱩᱥᱚᱨ ᱛᱮᱦᱮᱧᱟᱜ ᱱᱚᱣᱟ ᱡᱚ ᱛᱟᱠᱮᱨ ᱟᱲᱟᱝ ᱨᱮᱯᱮ ᱧᱟᱢᱟ ᱱᱟᱦᱟᱜ ᱱᱚᱣᱟ ᱟᱞᱵᱚᱢ ᱵᱮᱨᱮᱞ ᱥᱟᱥᱟᱝ ᱦᱚᱲᱢᱚ, ᱱᱚᱣᱟ ᱫᱚ ᱛᱟᱠᱮᱨ ᱟᱲᱟᱝ ᱨᱮᱯᱮ ᱧᱟᱢᱟ ᱱᱟᱦᱟᱜ᱾ ᱟᱫᱚ ᱱᱩᱠᱤᱱ ᱫᱚᱠᱤᱱ ᱦᱩᱭᱩᱜ ᱠᱟᱱᱟ ᱯᱨᱚᱰᱭᱩᱥᱚᱨ ᱜᱚᱢᱠᱮ ᱛᱟᱹᱠᱤᱱ᱾ ᱟᱨ ᱦᱤᱨᱳᱭᱤᱱ ᱱᱟᱦᱟᱜ ᱦᱤᱨᱳᱭᱤᱱ ᱫᱚ ᱥᱢᱨᱩᱛᱤ ᱨᱮᱠᱷᱟ ᱵᱟᱨᱤᱯᱚᱫᱟ ᱠᱷᱚᱱᱮ ᱦᱮᱡ ᱟᱠᱟᱱᱟ, ᱥᱢᱨᱩᱛᱤ ᱨᱮᱠᱷᱟ ᱥᱚᱨᱮᱱ, ᱟᱨ ᱦᱤᱨᱳ ᱫᱚ ᱚᱡᱚᱭ ᱥᱚᱨᱮᱱ᱾ ᱱᱟᱣᱟ ᱜᱮᱭᱟ ᱠᱤᱱ ᱱᱟᱦᱟᱜ, ᱱᱟᱣᱟ ᱞᱩᱠ ᱯᱮ ᱧᱮᱞᱟ᱾ ᱛᱮᱬᱩ ᱪᱮᱥᱴᱟ ᱛᱟᱵᱚᱱ ᱯᱮ, ᱧᱮᱞ ᱞᱟᱹᱜᱤᱫ ᱪᱮᱥᱴᱟᱭ ᱯᱮ, ᱧᱮᱞ ᱯᱮ ᱛᱟᱵᱚᱱ᱾ ᱟᱨ ᱛᱟᱠᱮᱨ ᱟᱲᱟᱝ ᱫᱚ ᱟᱞᱚᱯᱮ ᱦᱤᱲᱤᱧᱟ, ᱛᱟᱠᱮᱨ ᱟᱲᱟᱝ ᱯᱨᱚᱰᱟᱠᱥᱚᱱ ᱨᱮ ᱚᱱᱟ ᱫᱚ ᱩᱰᱩᱠᱚᱜᱼᱟ ᱱᱟᱦᱟᱜ᱾ ᱥᱟᱱᱟᱢ ᱦᱚᱲ ᱠᱟᱹᱴᱤᱡ ᱢᱟᱲᱟᱝ ᱛᱮᱵᱚᱱ ᱥᱟᱵᱥᱠᱨᱟᱭᱤᱵ ᱠᱟᱛᱮ ᱜᱚᱲᱚ ᱵᱚᱱ ᱮᱢᱚᱜ ᱢᱟ, ᱟᱹᱰᱤ ᱩᱥᱟᱹᱨᱟ ᱮᱱᱠᱷᱟᱱ ᱟᱵᱚ ᱵᱚᱱ ᱧᱟᱢ ᱫᱟᱲᱮᱭᱟᱜᱼᱟ ᱱᱟᱦᱟᱜ ᱟᱯᱞᱳᱰ ᱞᱮᱱᱠᱷᱟᱱ᱾